ᱫᱟᱵᱚᱲᱮ ᱠᱟᱱᱟ ᱠᱤ ᱵᱟᱭ ᱫᱟᱵᱚᱲᱮ ᱠᱟᱱᱟ? ᱩᱱᱫᱤᱱ ᱪᱮᱫ ᱞᱮᱠᱟ ᱛᱟᱦᱮᱱ ᱠᱚ ᱦᱚᱦᱚᱭᱟ? ᱱᱚᱣᱟ ᱤᱧᱟᱹᱜ ᱥᱟᱱᱟᱢ ᱠᱚ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫᱼᱟ ᱞᱤᱧ ᱱᱟᱯᱟᱭ ᱨᱮᱯᱮ ᱛᱟᱦᱮᱱᱟ, ᱟᱨ ᱟᱞᱮ ᱦᱚᱸ ᱱᱟᱜ ᱱᱟᱯᱟᱭ ᱨᱮᱜᱮ ᱢᱮᱱᱟᱜ ᱞᱮᱭᱟ᱾ ᱦᱳᱭ᱾ ᱟᱨ ᱱᱤᱭᱟᱹ ᱵᱟᱨᱥᱤᱧ ᱛᱟᱵᱚᱱ ᱫᱤᱱ ᱜᱮ ᱱᱟᱜ ᱱᱚᱣᱟ ᱫᱚᱠᱟᱱ ᱠᱷᱚᱱ ᱞᱮ ᱥᱟᱹᱜᱩᱱ ᱫᱟᱨᱟᱢᱮᱫ ᱯᱮᱭᱟ, ᱟᱞᱮ ᱯᱩᱞᱤᱥᱚᱜᱼᱟ ᱵᱟᱪᱮ᱾ ᱟᱨ ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱟᱹᱰᱤ ᱱᱟᱯᱟᱭ ᱱᱟᱯᱟᱭᱟᱜ ᱠᱚᱱᱴᱮᱱᱴ ᱦᱤᱡᱩᱜᱼᱟ ᱛᱮᱦᱮᱧ ᱛᱟᱵᱚᱱ᱾ ᱵᱚᱞ ᱮᱱᱮᱡ᱾ ᱮᱠᱪᱩᱭᱮᱞᱤ ᱛᱮᱦᱮᱧ ᱫᱚ ᱛᱟᱵᱚ ᱵᱚᱞ ᱮᱱᱮᱡ ᱢᱮᱱᱟᱜᱼᱟ ᱟᱞᱮ ᱟᱹᱛᱩ ᱨᱮ ᱱᱟᱦᱟᱜ, ᱟᱨ ᱥᱟᱱᱰᱮ ᱠᱚ ᱥᱟᱱᱰᱮ ᱦᱩᱭᱩᱜ ᱠᱟᱱᱟ᱾ ᱟᱫᱚ ᱢᱟᱲᱟᱝ ᱥᱟᱱᱰᱮ ᱠᱚᱫᱚ ᱵᱚᱭᱞᱚᱨ ᱛᱮ ᱮᱱᱮᱡ ᱦᱩᱭᱩᱜ ᱠᱟᱱ ᱛᱟᱦᱮᱸᱱ, ᱛᱚ ᱱᱤᱭᱟᱹ ᱫᱷᱟᱣ ᱫᱚ ᱱᱟᱦᱟᱜ ᱯᱩᱭᱥᱟᱹ ᱵᱚᱞ ᱮᱱᱮᱡ ᱦᱩᱭᱩᱜ ᱠᱟᱱᱟ᱾ 10,000 ᱛᱤᱱᱟᱹᱜ ᱠᱚ ᱫᱚᱦᱚ ᱟᱠᱟᱫᱼᱟ ᱯᱷᱟᱥᱴ ᱯᱨᱟᱭᱤᱡᱽ᱾ 10,000, 8,000, ᱦᱳᱭ, 5,000, 6,000᱾ ᱟᱞᱮ ᱟᱹᱛᱩ ᱨᱮ ᱛᱟᱵᱚ ᱠᱩᱲᱤ ᱵᱚᱞ ᱮᱱᱮᱡ ᱧᱮᱞ ᱵᱟᱠᱚ ᱪᱟᱞᱟᱜᱼᱟ᱾ ᱤᱧ ᱥᱚᱠᱛᱚ ᱪᱟᱞᱟᱜ ᱥᱟᱱᱟᱧᱟ ᱟᱨ ᱮᱠᱞᱟ ᱪᱟᱞᱟᱣ ᱠᱟᱛᱮ ᱦᱚᱸ ᱞᱟᱡᱟᱣ ᱜᱮ ᱵᱩᱡᱷᱟᱹᱜ ᱠᱟᱱᱟ᱾ ᱛᱮᱦᱮᱧ ᱫᱚ ᱵᱟᱝᱠᱷᱟᱱ ᱫᱟᱨᱮ ᱪᱮᱛᱟᱱ ᱨᱮ ᱫᱮᱡ ᱠᱟᱛᱮ ᱨᱮᱦᱚᱧ ᱠᱚᱭᱚᱜ ᱠᱟᱜ ᱠᱚᱣᱟ᱾ ᱠᱩᱲᱤ ᱵᱟᱠᱚ ᱪᱟᱞᱟᱜᱼᱟ ᱵᱚᱞ ᱮᱱᱮᱡ ᱧᱮᱞ᱾ ᱟᱨ ᱤᱧ ᱢᱟ ᱪᱟᱞᱟᱜ ᱥᱟᱱᱟᱧᱟ᱾ ᱪᱮᱫ ᱵᱩᱫᱽᱫᱷᱤ ᱦᱩᱭᱩᱜᱼᱟ ᱮᱱᱠᱷᱟᱱ? ᱡᱟᱦᱟᱱᱟᱜ ᱜᱮ ᱟᱹᱠᱷᱨᱤᱧ ᱤᱫᱤ ᱢᱮ, ᱮᱱᱠᱷᱟᱱ ᱪᱟᱞᱟᱜᱼᱟ᱾ ᱦᱮᱸ ᱛᱚᱵᱮ᱾ ᱪᱟᱱᱟ ᱠᱚ᱾ ᱪᱷᱳᱞᱟ ᱟᱹᱠᱷᱨᱤᱧ ᱤᱫᱤᱭᱟᱹᱧ ᱵᱟᱠᱷᱟᱱ᱾ ᱪᱷᱳᱞᱟ ᱠᱚᱫᱚ ᱟᱹᱠᱷᱨᱤᱧᱟ ᱡᱮ ᱵᱟᱝ, ᱥᱚᱯᱷᱚᱞ ᱤᱫᱤ ᱢᱮ᱾ ᱥᱚᱯᱷᱚᱞᱤᱧ ᱤᱫᱤᱭᱟ ᱟᱨ ᱪᱚᱠᱞᱮᱴ᱾ ᱱᱚᱛᱮ ᱨᱮ ᱛᱟᱵᱚ ᱥᱚᱣᱫᱟ ᱠᱤᱨᱤᱧ ᱦᱮᱡ ᱟᱠᱟᱱᱟ ᱢᱟᱹᱭ ᱜᱤᱫᱽᱨᱟᱹ ᱢᱤᱫᱴᱟᱝ, ᱩᱠᱩᱱ ᱠᱟᱱᱟᱭ᱾ ᱟᱞᱮ ᱴᱷᱮᱱ ᱫᱚ ᱛᱟᱵᱚ ᱯᱩᱨᱟᱹ ᱵᱚᱞ ᱮᱱᱮᱡ ᱨᱮ ᱯᱩᱨᱟᱹ ᱰᱤᱡᱮ ᱠᱚᱠᱚ ᱟᱹᱠᱷᱨᱤᱧᱟ, ᱢᱟᱱᱮ ᱰᱤᱡᱮ ᱵᱩᱡᱷᱟᱹᱣ ᱫᱟᱲᱮᱭᱟᱜ ᱠᱟᱱᱟ ᱯᱮ, ᱰᱟᱹᱝᱨᱤ ᱡᱤᱞ ᱠᱚ ᱡᱟᱦᱟᱸ ᱞᱮᱠᱟ ᱯᱩᱨᱟᱹ ᱛᱟᱵᱚᱱ ᱯᱚᱥᱟ ᱴᱷᱤᱠ ᱠᱟᱛᱮᱫ ᱟᱨ ᱯᱟᱹᱨᱣᱟᱹ ᱦᱟᱺᱰᱤ ᱠᱚ᱾ ᱤᱭᱟᱹ ᱨᱮ ᱚᱱᱠᱟ ᱧᱟᱢᱚᱜᱼᱟ, ᱪᱮᱫ ᱠᱚ ᱢᱮᱛᱟᱜᱼᱟ? ᱟᱨ ᱚᱱᱟ ᱜᱩᱨᱩ ᱢᱩᱥᱟᱹ ᱥᱟᱭᱤᱰ ᱨᱮ ᱢᱤᱫᱴᱟᱝ ᱵᱚᱞ ᱮᱱᱮᱡ ᱦᱩᱭᱩᱜ ᱫᱚ, ᱡᱟᱹᱨᱤ ᱴᱟᱺᱰᱤ᱾ ᱚᱱᱟ ᱫᱚ ᱥᱩᱠᱨᱤ ᱡᱤᱞ᱾ ᱱᱚᱰᱮ ᱥᱩᱠᱨᱤ ᱡᱤᱞ, ᱰᱟᱹᱝᱨᱤ ᱡᱤᱞ, ᱡᱚᱛᱚᱣᱟᱜ᱾ ᱟᱞᱮ ᱴᱷᱮᱱ ᱫᱚ ᱰᱟᱹᱝᱨᱤ ᱡᱤᱞ᱾ ᱟᱨ ᱯᱩᱨᱟᱹ ᱠᱚᱥᱟ ᱴᱷᱤᱠ ᱠᱟᱛᱮ ᱟᱨ ᱚᱱᱟ ᱡᱤᱞ ᱨᱮᱱᱟᱜ ᱵᱚᱞ ᱮᱱᱮᱡ ᱠᱚᱲᱟ ᱫᱚ ᱫᱟᱲᱮ ᱠᱚ 10 ᱴᱟᱠᱟ ᱯᱷᱩᱲᱩᱜ᱾ ᱪᱮᱫ? 10 ᱴᱟᱠᱟ ᱯᱷᱩᱲᱩᱜ ᱪᱮ? ᱟᱨ ᱚᱱᱟ ᱡᱚᱢ ᱞᱮᱠᱟᱱ ᱵᱚᱞ ᱮᱱᱮᱡ ᱠᱚᱲᱟ ᱠᱚ ᱛᱟᱠᱚᱛ ᱦᱤᱡᱩᱜᱼᱟ, ᱫᱚ ᱦᱚᱸᱠᱚ ᱫᱟᱹᱲ ᱫᱟᱲᱮᱭᱟᱜᱼᱟ᱾ ᱟᱢ ᱡᱚᱢ ᱵᱤᱰᱟᱹᱣ ᱠᱟᱜᱼᱟ ᱡᱤᱵᱚᱱ ᱨᱮ? ᱡᱚᱢ ᱟᱠᱟᱫ ᱫᱚ᱾ ᱦᱳᱭ, ᱡᱚᱢ ᱫᱚ ᱡᱤᱵᱚᱱ ᱨᱮ ᱢᱤᱫ ᱫᱷᱟᱣ᱾ ᱚᱱᱟ ᱦᱚᱸ ᱢᱤᱛᱟᱹᱧ ᱠᱟᱱᱟ ᱠᱚ ᱦᱟᱲᱟᱢ ᱥᱟᱺᱰᱤ ᱡᱤᱞ ᱠᱟᱱᱟ, ᱮᱢᱟ ᱠᱟᱹᱫᱟᱹᱧ᱾ ᱛᱟᱭᱚᱢ ᱛᱮᱠᱚ ᱢᱤᱛᱟᱹᱧ ᱠᱟᱱᱟ ᱵᱟᱝ, ᱰᱟᱹᱝᱨᱤ ᱡᱤᱞ ᱠᱟᱱᱟ᱾ ᱛᱟᱭᱚᱢ ᱨᱟᱜ ᱤᱧ ᱨᱟᱜ ᱠᱮᱜᱼᱟ, ᱨᱟᱜ ᱤᱧ ᱨᱟᱜ ᱠᱮᱜᱼᱟ᱾ ᱧᱤᱨ ᱦᱮᱡ ᱮᱱᱟᱹᱧ ᱚᱸᱰᱮ ᱠᱷᱚᱱ, ᱯᱮᱲᱟ ᱚᱲᱟᱜ ᱠᱷᱚᱱ᱾ ᱟᱨ ᱤᱧ ᱦᱚᱸ ᱛᱟᱵᱚ ᱜᱤᱫᱽᱨᱟᱹ ᱡᱚᱦᱚᱜ ᱤᱧ ᱡᱚᱢ ᱞᱮᱫ ᱛᱟᱦᱮᱱ᱾ ᱟᱨ ᱢᱮᱱᱮᱫ ᱟᱹᱧ, ᱱᱚᱣᱟ ᱡᱤᱞ ᱫᱚ ᱪᱮᱫ ᱞᱮᱠᱟ ᱨᱮ ᱵᱟᱭ ᱪᱷᱟᱲᱟᱜ ᱠᱟᱱᱟ? ᱯᱩᱨᱟᱹᱧ ᱚᱨᱮᱫ ᱛᱟᱦᱮᱱ, ᱵᱟᱭ ᱪᱷᱟᱲᱟᱜ ᱠᱟᱱᱟ᱾ ᱵᱟᱠᱚ ᱤᱥᱤᱱ ᱫᱷᱟᱨᱟ ᱞᱮᱫᱼᱟ ᱥᱮ ᱪᱮᱫ? ᱟᱹᱰᱤ ᱜᱤᱫᱽᱨᱟᱹ ᱨᱮ ᱚᱱᱟ ᱤᱧ ᱦᱚᱸ ᱮᱲᱮ ᱞᱤᱫᱤᱧ ᱛᱟᱦᱮᱱ ᱠᱚ, ᱥᱤᱢ ᱡᱤᱞ ᱠᱚ ᱢᱮᱛᱟᱫᱤᱧ ᱛᱟᱦᱮᱱ᱾ ᱩᱱ ᱡᱚᱦᱚᱜ ᱠᱷᱚᱱ ᱵᱟᱹᱧ ᱡᱚᱢ ᱛᱟᱦᱮᱱ᱾ ᱵᱟᱹᱧ ᱡᱚᱢ ᱛᱟᱦᱮᱱ ᱫᱚ ᱵᱟᱝ, ᱵᱟᱹᱧ ᱡᱚᱢᱮᱫ ᱜᱮᱭᱟ ᱱᱮᱛᱟᱨ ᱦᱚᱸ᱾ ᱟᱨ ᱤᱧ ᱛᱟᱵᱚᱱ ᱤᱱᱟᱹ ᱦᱤᱞᱳᱜ ᱠᱷᱚᱱ, ᱦᱳᱭ, ᱚᱱᱟ ᱫᱚ ᱱᱟᱜ ᱢᱟᱜ ᱢᱚᱬᱮ ᱨᱮᱭᱟᱜ ᱜᱷᱚᱴᱚᱱᱟ ᱠᱟᱱᱟ ᱛᱟᱵᱚᱱ᱾ ᱤᱱᱟᱹ ᱦᱤᱞᱳᱜ ᱠᱷᱚᱱ ᱡᱩᱫᱤ ᱰᱟᱹᱝᱨᱤ ᱡᱩᱫᱤ ᱡᱟᱦᱮᱨ ᱨᱮᱠᱚ ᱛᱚᱞ ᱠᱮᱫ ᱠᱚᱣᱟ, ᱜᱤᱫᱽᱨᱟᱹ ᱡᱚᱦᱚᱜ ᱛᱟᱵᱚᱱ ᱱᱟᱜ, ᱟᱫᱚ ᱤᱱᱟᱹ ᱦᱤᱞᱳᱜ ᱫᱚ ᱤᱧ ᱫᱚ ᱛᱟᱵᱚᱱ ᱡᱟᱦᱮᱨ ᱜᱤᱧ ᱵᱟᱝᱟ, ᱥᱚᱲᱮ ᱡᱚᱢ ᱦᱚᱸᱧ ᱵᱟᱝᱟ᱾ ᱪᱮᱫ ᱤᱧ ᱰᱟᱣᱩᱴᱟ, ᱵᱚᱦᱚᱜ ᱢᱟᱠᱚ ᱥᱚᱲᱮ ᱜᱮᱭᱟ, ᱵᱚᱦᱚᱜ ᱠᱚ ᱱᱟᱜ ᱠᱚ ᱢᱮᱥᱟ ᱟᱠᱟᱫᱼᱟ ᱚᱱᱟ ᱫᱟᱠᱟ ᱥᱟᱞᱟᱜ, ᱩᱱᱟᱹᱜ ᱢᱩᱨᱩᱠᱷ ᱦᱚᱲ ᱫᱚ᱾ ᱦᱳᱭ᱾ ᱠᱤᱱᱛᱩ ᱟᱵᱚ ᱥᱟᱱᱛᱟᱲ ᱨᱮᱫᱚ ᱢᱮᱱᱟᱜ ᱜᱮᱭᱟ, ᱡᱮᱦᱮᱛᱩ ᱡᱟᱦᱮᱨ ᱰᱟᱹᱝᱨᱤ ᱟᱵᱚ ᱢᱟᱜ ᱢᱚᱬᱮ ᱟᱵᱚ ᱰᱟᱹᱝᱨᱤ ᱡᱤᱞ ᱡᱚᱢ ᱫᱚ ᱱᱟᱜ ᱢᱮᱱᱟᱜ ᱜᱮᱭᱟ ᱛᱟᱵᱚ᱾ ᱠᱤᱱᱛᱩ ᱢᱟᱱᱮ ᱟᱹᱰᱤ ᱦᱚᱲ ᱜᱮ ᱡᱚᱢᱮᱜᱼᱟ ᱵᱚ, ᱟᱹᱰᱤ ᱦᱚᱲ ᱜᱮ ᱵᱟᱵᱚ ᱡᱚᱢᱮᱜᱼᱟ᱾ ᱛᱚ ᱟᱹᱞᱤᱧ ᱡᱟᱦᱟᱸᱭᱟᱜ ᱨᱩᱪᱤ ᱡᱟᱦᱟᱸ ᱞᱮᱠᱟ ᱛᱟᱵᱚ᱾ ᱦᱳᱭ, ᱟᱹᱞᱤᱧᱟᱜ ᱫᱚ ᱱᱟᱜ ᱯᱟᱹᱨᱠᱟᱹᱣ ᱵᱟᱝ ᱛᱚ᱾ ᱵᱟᱹᱱᱩᱜᱼᱟ, ᱵᱟᱹᱞᱤᱧ ᱡᱚᱢᱮᱜᱼᱟ ᱛᱟᱵᱚ᱾ ᱟᱨ ᱚᱠᱚᱭ ᱠᱚ ᱱᱟᱜ ᱯᱮ ᱡᱚᱢᱮᱜᱼᱟ ᱛᱟᱵᱚ, ᱠᱚᱢᱮᱱᱴ ᱠᱟᱛᱮᱱ ᱞᱟᱹᱭ ᱯᱮ᱾ ᱛᱤᱱᱟᱹᱜ ᱴᱮᱥᱴᱤ ᱵᱩᱡᱷᱟᱹᱜᱼᱟ᱾ ᱦᱳᱭ᱾ ᱢᱚᱬᱮ ᱥᱟᱯᱷᱟ ᱦᱩᱭᱱᱟ ᱛᱟᱵᱚ᱾ ᱟᱨ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱪᱟᱞᱟᱣ ᱦᱩᱭᱩᱜᱼᱟ᱾ ᱟᱨ ᱵᱟᱹᱵᱩ ᱛᱟᱹᱠᱤᱱ ᱫᱚ ᱯᱩᱨᱟᱹ ᱠᱤᱱ ᱮᱱᱮᱡ ᱡᱚᱝ ᱠᱟᱱᱟ, ᱟᱡ ᱫᱚᱭ ᱦᱮᱡ ᱟᱠᱟᱱᱟ ᱛᱟᱵᱚᱱ᱾ ᱢᱤᱫ ᱞᱮᱛᱟᱲ ᱛᱮᱦᱮᱧ ᱫᱚ ᱫᱚᱠᱟᱱᱮ ᱦᱤᱡᱩᱜ ᱠᱟᱱᱟ᱾ ᱪᱷᱚᱞᱟᱭ ᱫᱚᱠᱟᱱ ᱟᱠᱟᱫ ᱱᱟᱣᱟ ᱱᱟᱣᱟ᱾ ᱡᱚᱭ, ᱦᱚᱞᱚ ᱠᱚ ᱪᱮᱫ ᱤᱧ ᱠᱟᱱᱟ, ᱪᱮᱫ ᱮᱢ ᱤᱫᱤᱭᱟ? ᱮᱱᱟ ᱵᱟᱢ ᱩᱭᱦᱟᱹᱨ ᱞᱮᱫᱟ? ᱵᱟᱹᱵᱩ ᱟᱡ ᱫᱚ ᱯᱩᱨᱟᱹ ᱜᱷᱟᱲ ᱠᱷᱩᱲ ᱰᱷᱟᱭ ᱰᱷᱩᱭ ᱰᱷᱟᱥ ᱰᱷᱩᱥᱮᱜᱼᱟᱭ᱾ ᱛᱟᱵᱚᱱ ᱪᱮᱫ ᱠᱚ ᱧᱮᱞ ᱧᱚᱜᱮᱭᱟ᱾ ᱵᱤᱞᱟᱹᱛᱤ ᱯᱩᱨᱟᱹᱭ ᱩᱛᱩᱭᱮᱜᱼᱟ᱾ ᱟᱨ ᱫᱟᱠᱟ ᱥᱟᱞᱟᱜ ᱡᱚᱢ ᱦᱩᱭᱩᱜᱼᱟ ᱱᱤᱛᱚᱜ, ᱦᱮᱸ ᱪᱮ? ᱵᱟᱝᱟ᱾ ᱥᱟᱹᱨᱩ ᱩᱛᱩ ᱢᱟ ᱵᱟᱭ ᱥᱤᱵᱤᱞ ᱞᱮᱫᱮᱭᱟ ᱛᱟᱞᱮ᱾ ᱡᱚᱡᱚ ᱡᱚᱡᱚ ᱫᱷᱟᱨᱟ ᱪᱮ ᱤᱭᱟᱹ ᱫᱷᱟᱨᱟ ᱵᱩᱡᱷᱟᱹᱜ ᱠᱟᱱᱟ, ᱦᱮᱨ ᱦᱮᱨ ᱫᱷᱟᱨᱟ᱾ ᱪᱟᱠᱟᱞ ᱦᱟᱸᱜ᱾ ᱪᱟᱠᱟᱞ ᱪᱟᱠᱟᱞ ᱛᱮ᱾ ᱦᱟᱱᱮ ᱦᱟᱱᱟ ᱢᱮᱥᱟᱭ ᱞᱟᱹᱜᱤᱫ ᱚᱱᱟ ᱵᱤᱞᱤ ᱪᱮ ᱵᱤᱞᱟᱹᱛᱤ ᱨᱮ᱾ ᱵᱤᱞᱟᱹᱛᱤ ᱢᱟᱲᱟᱝ ᱤᱥᱤᱱ ᱴᱷᱤᱠ ᱠᱮᱜᱼᱟ, ᱛᱟᱨᱯᱚᱨ ᱱᱤᱛᱚᱜ ᱚᱱᱰᱟᱭ ᱢᱮᱥᱟ ᱜᱚᱫᱮᱜᱼᱟ ᱵᱤᱞᱤ ᱱᱟᱜ᱾ ᱚᱱᱰᱟ ᱱᱟᱜ ᱟᱨ ᱵᱤᱞᱤ ᱱᱟᱜ ᱵᱟᱨᱭᱟ᱾ ᱟᱨ ᱟᱢᱞᱮᱴ ᱫᱚ ᱵᱟᱝ, ᱱᱚᱣᱟ ᱫᱚ ᱪᱮᱫ ᱠᱚ ᱢᱮᱛᱟᱜᱼᱟ? ᱪᱚᱴᱪᱩᱴᱤᱭᱟᱹ᱾ ᱪᱚᱴᱪᱩᱴᱤᱭᱟᱹ᱾ ᱚᱱᱰᱟ ᱪᱚᱴᱪᱩᱴᱤᱭᱟᱹ ᱪᱮ ᱵᱤᱞᱤ ᱪᱚᱴᱪᱩᱴᱤᱭᱟᱹ? ᱱᱚᱣᱟ ᱫᱚ ᱱᱟᱣᱟ ᱨᱮᱥᱤᱯᱤ, ᱚᱱᱰᱟ ᱪᱚᱴᱪᱩᱴᱤᱭᱟᱹ᱾ ᱪᱮᱫᱚᱜ ᱢᱮ ᱛᱟᱵᱚᱱ ᱪᱚᱴᱪᱩᱴᱤᱭᱟᱹ᱾ ᱟᱨ ᱯᱷᱟᱭᱱᱟᱞᱤ ᱱᱤᱛᱚᱝ ᱫᱚ ᱱᱟᱦᱟᱜ ᱵᱚᱞ ᱮᱱᱮᱡ ᱧᱮᱞ ᱞᱮ ᱪᱟᱞᱟᱜ ᱠᱟᱱᱟ᱾ ᱟᱹᱛᱩ ᱨᱮᱭᱟᱜ ᱵᱚᱞ ᱮᱱᱮᱡ ᱫᱚ ᱱᱟᱥᱮᱱᱟᱜ ᱧᱮᱞ ᱧᱚᱜᱟ ᱵᱚ᱾ ᱟᱨ ᱚᱠᱟ ᱯᱟᱨᱴᱤ ᱠᱚ ᱱᱟᱦᱟᱜ ᱠᱚ ᱦᱟᱨᱟᱜ ᱠᱟᱱᱟ ᱠᱚ, ᱡᱤᱛᱟᱹᱜ ᱠᱟᱱᱟ ᱠᱚ, ᱟᱯᱮ ᱦᱚᱸ ᱱᱟᱦᱟᱜ ᱧᱮᱞ ᱠᱚ ᱛᱟᱵᱚᱱ ᱯᱮ᱾ ᱟᱨ ᱟᱞᱮ ᱜᱮ ᱱᱟᱦᱟᱜ ᱞᱮ ᱪᱟᱞᱟᱜ ᱠᱟᱱᱟ᱾ ᱩᱱᱠᱤᱱ ᱵᱟᱹᱵᱩ ᱛᱟᱹᱠᱤᱱ ᱠᱤᱱ ᱢᱟᱲᱟᱝ ᱟᱠᱟᱱᱟ ᱟᱨ ᱟᱹᱞᱤᱧ ᱵᱷᱟᱹᱬᱡᱤ ᱥᱟᱞᱟᱜ᱾ ᱟᱨ ᱛᱤᱱᱟᱹᱜ ᱡᱚᱱ ᱦᱟᱸᱜ ᱠᱚ ᱵᱷᱤᱲ ᱟᱠᱟᱱᱟ᱾ ᱮᱠᱪᱩᱭᱮᱞᱤ ᱩᱱᱟᱹᱜ ᱫᱚ ᱱᱟᱦᱟᱜ ᱵᱟᱠᱚ ᱵᱷᱤᱲ ᱠᱚᱜᱼᱟ, ᱪᱮᱫᱟᱜ ᱪᱮ ᱥᱚᱨᱴ ᱴᱟᱭᱤᱢ ᱯᱨᱳᱜᱨᱟᱢ ᱠᱟᱱᱟ᱾ ᱢᱟᱱᱮ ᱪᱮᱫ, ᱢᱟᱲᱟᱝ ᱠᱷᱚᱱ ᱵᱟᱠᱚ ᱰᱤᱠᱞᱟᱨ ᱞᱮᱜᱼᱟ, ᱟᱹᱰᱤ ᱥᱚᱨᱴ ᱴᱟᱭᱤᱢ ᱨᱮ ᱰᱤᱠᱞᱟᱨ ᱠᱟᱛᱮ ᱱᱟᱦᱟᱜ ᱮᱱᱮᱡ ᱦᱚᱪᱚᱭᱮᱫ ᱠᱚᱣᱟ ᱠᱚ, ᱛᱚ ᱚᱱᱟ ᱦᱤᱥᱟᱹᱵ ᱛᱮ ᱱᱟᱦᱟᱜ ᱠᱚᱢ ᱜᱮ ᱱᱟᱦᱟᱜ ᱠᱚ ᱵᱷᱤᱲ ᱟᱠᱟᱱᱟ ᱯᱟᱞᱮ᱾ ᱛᱚ ᱯᱚᱲᱤᱭᱟ ᱵᱚ ᱥᱮᱴᱮᱨ ᱞᱮᱱ ᱜᱮ ᱟᱨ ᱱᱟᱦᱟᱜ ᱤᱧ ᱫᱮᱠᱷᱟᱣ ᱟᱯᱮᱭᱟ ᱮᱱᱮᱡ ᱠᱚ ᱪᱮᱫ ᱞᱮᱠᱟ ᱠᱚ ᱮᱱᱮᱡ ᱠᱟᱱᱟ ᱚᱠᱟ ᱠᱚᱨᱮᱱ᱾ ᱵᱟᱵᱟ, ᱵᱟᱵᱟ, ᱵᱟᱵᱟ ᱠᱟᱭ, ᱵᱟᱵᱟ ᱠᱟᱭ᱾ ᱩᱱᱤ, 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 ᱩᱱᱤ᱾ ᱟᱣᱩᱴ᱾ ᱥᱮᱛᱟᱜ ᱟᱹᱭᱩᱵ ᱥᱮ᱾ ᱟᱭᱳ, ᱦᱟᱹᱥᱩ ᱠᱤᱫᱤᱧ ᱫᱚ᱾ ᱦᱟᱯᱮ ᱵᱟᱝ ᱢᱤᱫᱴᱟᱝ᱾ ᱦᱟᱯᱮ ᱥᱮ ᱵᱟᱝ᱾ ᱦᱟᱹᱱᱤ ᱛᱚ, ᱦᱟᱹᱱᱤ᱾ ᱦᱟᱹᱱᱤ ᱛᱚ, ᱦᱟᱹᱱᱤ, ᱦᱟᱹᱱᱤ, ᱦᱟᱹᱱᱤ ᱛᱚ, ᱦᱟᱹᱱᱤ᱾ ᱪᱤᱞᱤ? ᱦᱟᱹᱱᱤ᱾ ᱦᱟᱹᱱᱤ, ᱦᱟᱹᱱᱤ, ᱦᱟᱹᱱᱤ᱾ ᱦᱟᱹᱱᱤ, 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 ᱦᱟᱹᱱᱤ᱾ ᱦᱟᱹᱱᱤ ᱞᱮᱠᱟ᱾ ᱢᱟᱭᱟ ᱪᱮᱫ ᱠᱮᱜᱼᱟ? ᱢᱟᱭᱟ, ᱢᱟᱭᱟ᱾ ᱩᱱᱤ ᱦᱚᱸ ᱫᱟᱲᱮ ᱫᱚ ᱫᱟᱲᱮᱭᱟᱜ ᱜᱮᱭᱟ᱾ ᱦᱮᱸᱰᱵᱚᱞ, ᱦᱮᱸᱰᱵᱚᱞ ᱥᱟᱞᱟ, ᱵᱚᱭᱟ ᱫᱮᱠᱷ᱾ ᱳ ᱵᱟᱵᱟ᱾ ᱥᱟᱵ ᱜᱚᱫ ᱠᱮᱜᱼᱟ᱾ ᱜᱚᱞᱠᱤ ᱛᱟᱠᱚ᱾ ᱵᱟᱰᱟᱭ ᱜᱮᱭᱟᱢ, ᱵᱟᱰᱟᱭ ᱜᱮᱭᱟᱢ᱾ ᱦᱚᱦᱚ ᱛᱟᱨᱟᱭ ᱢᱮ᱾ ᱟᱨ ᱱᱤᱛᱚᱝ ᱫᱚ ᱛᱟᱵᱚ ᱟᱹᱭᱩᱵ ᱫᱟᱠᱟ ᱠᱚ ᱡᱚᱢ ᱵᱟᱲᱟ ᱦᱩᱭᱱᱟ ᱟᱨ ᱵᱚᱞ ᱮᱱᱮᱡ ᱦᱮᱡ ᱠᱟᱛᱮ ᱫᱚ ᱠᱨᱤᱠᱮᱴ ᱞᱮ ᱧᱮᱧᱮᱞ ᱠᱟᱱ ᱛᱟᱦᱮᱸᱫ᱾ ᱛᱮᱦᱮᱧ ᱢᱟ ᱠᱨᱤᱠᱮᱴ ᱮᱢᱮᱫ ᱛᱟᱦᱮᱱᱮ, ᱛᱚ ᱧᱮᱧᱮᱞ ᱠᱟᱱ ᱛᱟᱦᱮᱱ ᱞᱮ᱾ ᱟᱨ ᱚᱱᱟ ᱯᱚᱨᱮ ᱵᱟᱹᱵᱩ ᱢᱟᱫᱟᱜ ᱠᱟᱱᱟᱭ, ᱞᱟᱹᱭ ᱟᱠᱟᱫ ᱛᱤᱧ ᱵᱮᱥ ᱵᱟᱭ ᱵᱩᱡᱷᱟᱹᱣᱮᱫᱼᱟ, ᱩᱱᱤ ᱠᱟᱹᱡ ᱨᱟᱱ ᱠᱚ ᱮᱢ ᱧᱚᱜ ᱟᱛᱮᱱ ᱡᱟᱹᱯᱤᱫ ᱧᱚᱜ ᱠᱟᱫᱮᱭᱟᱹᱧ᱾ ᱟᱨ ᱛᱮᱦᱮᱧ ᱫᱚ ᱩᱛᱩ ᱫᱚ ᱡᱤᱞ ᱩᱛᱩ ᱦᱩᱭ ᱞᱮᱱᱟ, ᱵᱚᱞ ᱮᱱᱮᱡ ᱥᱯᱮᱥᱟᱞ ᱱᱟᱦᱟᱜ᱾ ᱟᱨ ᱡᱟᱹᱥᱛᱤ ᱫᱚ ᱛᱟᱵᱚ ᱵᱟᱠᱚ ᱵᱷᱤᱲ ᱞᱮᱱᱟ ᱱᱟᱦᱟᱜ, ᱥᱚᱨᱴ ᱴᱟᱭᱤᱢ ᱨᱮ ᱠᱚ ᱯᱟᱵᱽᱞᱤᱠ ᱟᱠᱟᱫᱼᱟ, ᱢᱟᱱᱮ ᱱᱟᱦᱟᱜ ᱡᱟᱦᱟᱸ ᱞᱤᱯᱷᱞᱮᱴ ᱠᱚ, ᱚᱱᱟ ᱯᱷᱳᱱ ᱠᱚᱨᱮ ᱜᱮᱠᱚ ᱟᱲᱟᱜ ᱵᱟᱲᱟ ᱞᱮᱫᱼᱟ ᱛᱟᱦᱮᱱᱚᱜ᱾ ᱟᱨ ᱢᱟᱱᱮ ᱥᱚᱯᱛᱟᱦᱮ ᱦᱚᱸ, ᱢᱟᱱᱮ ᱢᱤᱫ ᱦᱟᱴ ᱦᱚᱸ ᱵᱟᱝ ᱦᱩᱭ ᱞᱮᱱᱟ, ᱩᱱᱟᱹᱜ ᱥᱚᱨᱴ ᱴᱟᱭᱤᱢ ᱨᱮᱠᱚ ᱴᱷᱟᱹᱣᱠᱟᱹ ᱞᱮᱫᱼᱟ, ᱚᱱᱟᱛᱮ ᱡᱟᱹᱥᱛᱤ ᱦᱚᱸ ᱵᱟᱠᱚ ᱵᱷᱤᱲ ᱞᱮᱱᱟ᱾ ᱟᱨ ᱯᱷᱟᱥᱴ ᱯᱨᱟᱭᱤᱡᱽ ᱫᱚ ᱱᱟᱦᱟᱜ ᱤᱫᱤ ᱠᱮᱜᱼᱟ ᱠᱚ, ᱪᱮᱫ ᱟᱹᱛᱩᱧ ᱢᱮᱛᱟ ᱯᱮᱭᱟ, ᱪᱮᱫ ᱟᱹᱛᱩ ᱪᱚ, ᱠᱤᱱᱛᱩ ᱯᱚᱴᱤᱭᱟᱹ ᱜᱨᱩᱯ ᱩᱱᱠᱩ ᱫᱚ ᱱᱟᱦᱟᱜ, ᱟᱨ ᱰᱩᱢᱩᱨ ᱠᱩᱫᱩᱨ ᱠᱚᱨᱮᱱ ᱠᱚ ᱮᱱᱮᱡ ᱞᱮᱫᱼᱟ ᱛᱟᱦᱮᱱᱚᱜ᱾ ᱟᱨ ᱥᱮᱠᱮᱱᱰ ᱫᱚ ᱱᱟᱦᱟᱜ ᱵᱟᱹᱵᱩ ᱟᱡ ᱵᱟᱵᱟ ᱛᱟᱠᱚ, ᱵᱟᱹᱵᱩ ᱟᱡ ᱵᱟᱵᱟ ᱦᱚᱸ ᱥᱮᱱ ᱟᱛᱮᱫ ᱠᱟᱹᱡ ᱮ ᱮᱱᱮᱡ ᱧᱚᱜ ᱠᱮᱜᱼᱟ᱾ ᱟᱨ ᱫᱟᱲᱮᱭᱮᱱᱟ ᱠᱚ, ᱚᱱᱮ ᱚᱱᱠᱟ ᱠᱚ ᱮᱱᱮᱡ ᱵᱟᱲᱟ ᱠᱮᱜᱼᱟ᱾ ᱟᱨ ᱧᱩᱛ ᱤᱫᱤᱭᱮᱱᱟ ᱥᱮ, ᱚᱱᱟᱛᱮ ᱱᱟᱦᱟᱜ ᱵᱮᱥᱛᱮ ᱱᱟᱦᱟᱜ ᱵᱟᱹᱧ ᱫᱮᱠᱷᱟᱣ ᱫᱟᱲᱮᱭᱟᱫ ᱯᱮᱭᱟ᱾ ᱟᱨ ᱟᱞᱮ ᱥᱮᱫ ᱫᱚ ᱛᱟᱵᱚ ᱵᱚᱞ ᱮᱱᱮᱡ ᱠᱚ ᱩᱱᱟᱹᱜ ᱠᱩᱲᱤ ᱠᱚ ᱵᱟᱠᱚ ᱪᱟᱞᱟᱜᱼᱟ ᱧᱮᱧᱮᱞ ᱞᱟᱹᱜᱤᱫ ᱛᱮ᱾ ᱛᱚ ᱱᱤᱭᱟᱹ ᱛᱮᱦᱮᱧ ᱦᱚᱸ ᱠᱚᱢ ᱫᱷᱟᱨᱟ ᱜᱮᱠᱚ ᱪᱟᱞᱟᱣ ᱞᱮᱱᱟ, ᱟᱨ ᱤᱧ ᱦᱚᱸ ᱪᱟᱞᱟᱣ ᱧᱚᱜ ᱞᱮᱱᱟᱹᱧ ᱛᱮᱦᱮᱧ ᱫᱚ᱾ ᱟᱨ ᱢᱟᱱᱮ ᱥᱟᱱᱰᱮ ᱠᱚ ᱥᱟᱱᱰᱮ ᱯᱩᱨᱟᱹ ᱵᱚᱭᱞᱚᱨ ᱮᱱᱮᱡ ᱠᱚ ᱫᱚᱦᱚᱭᱮᱫᱼᱟ᱾ ᱛᱚ ᱛᱮᱦᱮᱧ ᱫᱚ ᱱᱟᱦᱟᱜ ᱯᱩᱭᱥᱟᱹ ᱛᱮᱜᱮ ᱠᱚ ᱮᱱᱮᱡ ᱦᱚᱪᱚ ᱠᱮᱫ ᱠᱚᱣᱟ᱾ 10,000, 8,000, 7,000, ᱛᱤᱱᱟᱹᱜ ᱛᱤᱱᱟᱹᱜ ᱯᱨᱟᱭᱤᱡᱽ ᱠᱚ ᱫᱚᱦᱚ ᱞᱮᱫᱼᱟ᱾ ᱟᱨ ᱟᱨ ᱱᱤᱛᱚᱜ ᱛᱟᱵᱚ ᱟᱞᱮ ᱥᱮᱫ ᱯᱩᱨᱟᱹ ᱥᱤᱥᱤᱨᱮ ᱧᱩᱨᱮᱜᱼᱟ, ᱢᱟᱱᱮ ᱫᱟᱜ ᱞᱮᱠᱟ ᱯᱩᱨᱟᱹ ᱴᱷᱚᱯ ᱴᱷᱚᱯ ᱧᱩᱨᱩᱜ ᱠᱟᱱᱟ᱾ ᱟᱨ ᱚᱱᱟᱛᱮ ᱢᱟᱫᱟ ᱠᱚ ᱧᱟᱧᱟᱢ ᱠᱟᱱᱟ᱾ ᱤᱧ ᱦᱚᱸ ᱱᱚᱣᱟ ᱴᱨᱟᱱᱥᱯᱷᱚᱨ ᱤᱧ ᱞᱟᱹᱜᱤᱫ, ᱢᱟᱱᱮ ᱥᱩᱨ ᱥᱩᱨᱤᱧ ᱟᱹᱪᱷᱤᱢᱮᱜᱼᱟ᱾ ᱵᱟᱹᱵᱩ ᱢᱟᱫᱟᱜ ᱠᱷᱟᱱ ᱤᱧ ᱦᱚᱧ ᱢᱟᱫᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱢᱟ ᱚᱱᱮ ᱚᱱᱠᱟ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱱᱟᱦᱟᱜ, ᱱᱤᱦᱟᱹᱛᱤ ᱠᱚᱢᱮᱱᱴ ᱠᱟᱛᱮᱫ ᱯᱮ ᱞᱟᱹᱭᱟ᱾ ᱟᱨ ᱚᱠᱚᱭ ᱠᱚ ᱪᱮᱱᱮᱞ ᱨᱮ ᱱᱟᱣᱟ ᱜᱮᱭᱟ ᱯᱮ ᱛᱟᱵᱚ ᱥᱟᱵᱥᱠᱨᱟᱭᱤᱵ ᱯᱮ ᱱᱟᱦᱟᱜ᱾ ᱟᱨ ᱴᱷᱤᱠ ᱜᱮᱭᱟ, ᱧᱟᱯᱟᱢ ᱟᱵᱚᱱ ᱱᱮᱠᱥᱴ ᱵᱞᱚᱜ ᱨᱮ᱾ ᱥᱟᱱᱟᱢ ᱠᱚ ᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ᱾ ᱴᱟᱴᱟ, ᱵᱟᱭ ᱵᱟᱭ, ᱡᱚᱦᱟᱨ ᱜᱮ᱾